ᱱᱚᱝᱠᱟᱱ ᱱᱚᱝᱠᱟᱱ ᱦᱚᱲ ᱜᱮ ᱟᱵᱚ ᱥᱟᱱᱛᱟᱲ ᱥᱚᱢᱟᱡᱽ ᱟᱨ ᱨᱤᱛᱤ ᱨᱮᱣᱟᱡᱽ ᱠᱚ ᱞᱮᱵᱮᱫ ᱞᱚᱴᱚᱢ ᱪᱟᱵᱟᱭᱮᱫᱟ᱾ ᱟᱯᱮ ᱫᱚ ᱪᱮᱫ ᱚᱸᱰᱮ ᱛᱩᱢᱫᱟᱜ ᱴᱟᱢᱟᱠ ᱪᱷᱚᱲ ᱠᱟᱛᱮ, ᱟᱵᱚᱣᱟᱜ ᱥᱚᱝᱥᱠᱨᱤᱛᱤ ᱨᱤᱛᱤ ᱨᱮᱣᱟᱡᱽ ᱪᱷᱚᱲ ᱠᱟᱛᱮ ᱟᱯᱮ ᱫᱚ ᱰᱤᱡᱮ ᱯᱮ ᱤᱫᱤ ᱠᱟᱫᱟ ᱟᱨ ᱰᱤᱡᱮ ᱨᱮᱯᱮ ᱟᱲᱟᱜ ᱫᱟ ᱥᱮᱨᱮᱧ ᱟᱨ ᱯᱮ ᱮᱱᱮᱡᱚᱜ ᱠᱟᱱᱟ? ᱟᱞᱚᱯᱮ ᱵᱷᱮᱜᱟᱨᱟ, ᱢᱟᱹᱡᱷᱤ ᱫᱚ ᱢᱤᱫ ᱴᱷᱮᱡ ᱫᱚᱦᱚᱭ ᱯᱮ᱾ ᱞᱟᱹᱲᱦᱟᱹᱭ ᱡᱷᱟᱜᱽᱲᱟ ᱫᱚ ᱱᱚᱝᱠᱟ ᱜᱮ ᱪᱟᱞᱟᱜ ᱛᱮᱜᱮ ᱛᱟᱦᱮᱱ ᱛᱟᱵᱚᱱᱟ, ᱱᱚᱣᱟ ᱫᱚ ᱵᱟᱝ ᱪᱟᱵᱟᱜᱼᱟ᱾ ᱦᱳᱭ, ᱦᱳᱭ, ᱩᱱᱤ ᱵᱚᱞᱮ ᱩᱞᱡᱷᱟᱹᱣ ᱠᱟᱛᱮ ᱡᱷᱟᱢᱮᱞᱟᱭ ᱞᱟᱜᱟᱣ ᱟᱵᱚᱱ ᱠᱟᱱᱟ, ᱵᱚᱞᱮ ᱱᱚᱜᱼᱚᱭ ᱱᱤᱭᱟᱹ ᱧᱮᱞ ᱯᱮ, ᱤᱧ ᱮᱢᱚᱜ ᱠᱟᱱᱟ, ᱟᱜᱽᱞᱟ ᱪᱟᱱᱥ ᱤᱧ ᱦᱚᱸ ᱤᱢᱟᱹᱧ ᱯᱮ᱾ ᱱᱩᱠᱩ ᱡᱚᱭᱨᱟᱢ ᱢᱟᱨᱟᱱᱰᱤ ᱟᱨ ᱥᱚᱧᱡᱚᱭ ᱢᱩᱨᱢᱩ ᱫᱟᱨᱦᱟᱲ ᱡᱟᱢᱱᱤᱭᱟ ᱨᱮᱱ, ᱟᱨ ᱵᱩᱫᱷᱟᱹᱭᱞᱤ ᱨᱮᱱ ᱥᱩᱨᱮᱱᱫᱚᱨ ᱴᱩᱰᱩ, ᱟᱨᱦᱚᱸ ᱚᱱᱠᱟ ᱜᱮ ᱢᱮᱱᱟᱜ ᱠᱚᱣᱟ᱾ ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱤᱧᱟᱹᱜ ᱧᱩᱛᱩᱢ ᱠᱟᱱᱟ ᱵᱟᱵᱞᱩ ᱴᱩᱰᱩ, ᱟᱯᱮ ᱯᱮ ᱧᱮᱞ ᱮᱫᱟ ANH news Bihar, ᱟᱨ ᱥᱟᱶᱛᱮ ᱢᱮᱱᱟᱭᱟ ᱵᱤᱥᱱᱚᱵᱤ ᱠᱤᱥᱠᱩ ᱴᱤᱵᱷᱤ᱾ ᱟᱨ ᱱᱩᱭ ᱛᱟᱹᱞᱤᱧ ᱱᱚᱰᱮ ᱞᱤᱧ ᱦᱮᱡ ᱟᱠᱟᱱᱟ, ᱱᱤᱭᱟᱹ ᱦᱤᱨᱟᱹᱱᱠᱳᱞ ᱟᱛᱳ ᱟᱨ ᱫᱷᱟᱢᱫᱟᱦᱟ ᱯᱨᱚᱠᱷᱚᱸᱰ, ᱯᱩᱨᱱᱤᱭᱟ᱾ ᱱᱤᱭᱟᱹ ᱟᱛᱳ ᱨᱮ ᱦᱮᱡ ᱨᱮᱱᱟᱜ ᱢᱟᱠᱥᱚᱫ ᱫᱚ ᱟᱭᱢᱟ ᱞᱮᱠᱟᱱᱟᱜ ᱢᱮᱱᱟᱜᱼᱟ᱾ ᱟᱨ ᱡᱟᱦᱟᱸ ᱛᱤᱱᱟᱹᱜ ᱯᱮ ᱧᱮᱞᱮᱫ ᱠᱟᱱᱟ, ᱧᱮᱞᱮᱧ ᱠᱟᱱᱟ, ᱤᱧ ᱫᱚ ᱡᱟᱫᱟᱛᱟᱨ ᱥᱟᱢᱟᱡᱤᱠ ᱞᱮᱠᱟᱛᱮᱧ ᱜᱟᱞᱢᱟᱨᱟᱣ ᱮᱫᱟ᱾ ᱟᱵᱚᱣᱟᱜ ᱥᱚᱢᱟᱡᱽ ᱪᱮᱫ ᱞᱮᱠᱟᱛᱮ ᱵᱤᱠᱟᱥ ᱠᱤ ᱳᱨ ᱪᱟᱞᱟᱜ ᱥᱮ ᱟᱨ ᱦᱤᱡᱩᱜ ᱠᱟᱱ ᱵᱷᱚᱵᱤᱥ ᱟᱵᱚᱨᱮᱱ ᱛᱤᱨᱞᱟᱹ ᱯᱟᱹᱴᱷᱩᱣᱟᱹ ᱜᱤᱫᱽᱨᱟᱹ ᱱᱩᱠᱩ ᱵᱟᱹᱲᱦᱤᱭᱟᱹ ᱞᱟᱭᱤᱱ ᱨᱮᱠᱚ ᱪᱟᱞᱟᱜ ᱥᱮ ᱵᱟᱹᱲᱦᱤᱭᱟᱹ ᱟᱠᱚᱣᱟᱜ ᱵᱷᱚᱵᱤᱥ ᱵᱮᱱᱟᱣ ᱫᱟᱲᱮᱭᱟᱜᱼᱟ, ᱩᱱᱠᱩ ᱞᱮᱠᱟᱛᱮ ᱟᱭᱢᱟ ᱞᱮᱠᱟᱱ ᱠᱩᱞᱤ ᱠᱩᱠᱞᱤᱧ ᱫᱚᱦᱚᱭᱮᱫᱟ ᱥᱚᱢᱟᱡᱽ ᱛᱟᱞᱟᱨᱮ᱾ ᱟᱯᱮ ᱯᱮ ᱱᱤᱭᱟᱹ ᱵᱷᱤᱰᱤᱭᱳ ᱯᱮ ᱧᱮᱞᱮᱫ ᱠᱟᱱ ᱠᱷᱟᱱ ᱯᱩᱨᱟᱹ ᱟᱸᱡᱚᱢ ᱯᱮ, ᱟᱭᱢᱟ ᱞᱮᱠᱟᱱ ᱥᱟᱣᱟᱞ ᱠᱩᱞᱤ ᱠᱩᱠᱞᱤ ᱱᱤᱭᱟᱹ ᱟᱛᱳ ᱨᱮᱱᱟᱜ ᱦᱩᱭᱩᱜᱼᱟ᱾ ᱢᱟᱲᱟᱝ ᱨᱮ ᱱᱚᱰᱮ ᱯᱮ ᱧᱮᱞ ᱫᱟᱲᱮᱭᱟᱜ ᱠᱟᱱᱟ, ᱟᱭᱢᱟ ᱞᱮᱠᱟᱱ, ᱢᱤᱫᱴᱮᱱ ᱵᱟᱵᱟ ᱞᱮᱠᱟᱱ ᱦᱚᱲ ᱦᱮᱱᱟᱭᱟ᱾ ᱟᱫᱚ ᱱᱩᱭ ᱫᱚ ᱥᱚᱢᱟᱡᱽ ᱨᱮᱱ ᱟᱹᱰᱤ ᱢᱚᱡᱽ ᱡᱟᱱᱮ ᱢᱟᱱᱮ ᱦᱚᱲ ᱠᱟᱱ ᱛᱟᱵᱚᱱᱟᱭ, ᱟᱨ ᱥᱚᱢᱟᱡᱽ ᱯᱨᱚᱛᱤ ᱛᱮ ᱱᱩᱭᱟᱜ ᱪᱮᱫ ᱵᱤᱪᱟᱹᱨ ᱠᱟᱱ ᱛᱟᱭᱟ, ᱪᱮᱫ ᱦᱩᱫᱤᱥ ᱠᱟᱱ ᱛᱟᱭᱟ, ᱱᱤᱭᱟᱹ ᱞᱟᱝ ᱠᱩᱞᱤᱭᱮᱭᱟ ᱵᱚᱱ᱾ ᱢᱟᱲᱟᱝ ᱨᱮ ᱜᱚᱢᱠᱮ, ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱠᱟᱱᱟ ᱨᱚᱵᱤᱪᱚᱸᱫᱽᱨᱚ ᱥᱚᱨᱮᱱ᱾ ᱵᱟᱵᱟ ᱫᱚ ᱜᱟᱝᱜᱟᱨᱟᱢ ᱥᱚᱨᱮᱱ, ᱟᱨ ᱟᱛᱳ ᱛᱟᱞᱮ ᱫᱚ ᱦᱚᱨᱤᱱᱠᱚᱞ, ᱟᱨ ᱫᱷᱟᱢᱫᱟ ᱯᱨᱚᱠᱷᱚᱸᱰ ᱨᱮ ᱯᱟᱲᱟᱜ ᱠᱟᱱᱟ᱾ ᱟᱪᱪᱷᱟ, ᱴᱷᱤᱠ ᱜᱮᱭᱟ᱾ ᱱᱚᱰᱮ ᱡᱚ ᱢᱮᱞᱟ ᱦᱩᱭᱮᱱ, ᱡᱚ ᱮᱱᱛᱮ ᱥᱚᱨᱦᱟᱭ ᱢᱮᱞᱟ ᱠᱚ ᱢᱮᱱᱮᱫ ᱛᱟᱦᱮᱸᱜᱼᱟ, ᱱᱤᱭᱟᱹ ᱪᱮᱫ ᱞᱮᱠᱟ ᱟᱵᱚᱣᱟᱜ ᱢᱟ ᱥᱚᱨᱦᱟᱭ ᱯᱚᱨᱚᱵᱽ ᱠᱟᱱᱟ, ᱟᱨ ᱥᱚᱨᱦᱟᱭ ᱢᱮᱞᱟ ᱫᱚ ᱪᱮᱫ ᱞᱮᱠᱟ ᱠᱚ ᱚᱞ ᱦᱚᱪᱚ ᱠᱮᱫᱟ? ᱵᱚᱞᱮ ᱱᱚᱣᱟ ᱫᱚ ᱥᱚᱨᱦᱟᱭ ᱢᱮᱞᱟ ᱫᱚ ᱵᱟᱝ ᱦᱳᱱᱟ ᱪᱟᱦᱤᱭᱮ, ᱱᱤᱭᱟᱹ ᱫᱚ ᱦᱳᱱᱟ ᱪᱟᱦᱤᱭᱮ ᱠᱤ ᱥᱚᱨᱦᱟᱭ ᱟᱵᱚᱣᱟᱜ ᱯᱚᱨᱚᱵᱽ᱾ ᱯᱚᱨᱚᱵᱽ ᱦᱚᱛᱮ ᱛᱮ ᱛᱮᱦᱮᱧ ᱫᱟᱭᱤᱛᱛᱚ ᱛᱟᱦᱮᱸ ᱠᱟᱱᱟ ᱡᱮ ᱥᱟᱱᱟᱢ ᱦᱚᱲ ᱢᱤᱞᱟᱹᱣ ᱠᱟᱛᱮ ᱱᱤᱭᱟᱹ ᱵᱚᱱ ᱜᱟᱞᱢᱟᱨᱟᱣ ᱠᱟᱛᱮ ᱵᱚᱱ ᱤᱭᱟᱹ ᱠᱮᱭᱟ, ᱛᱚᱵᱮ ᱜᱮ ᱱᱚᱣᱟ ᱫᱚ ᱟᱜᱮ ᱵᱚᱱ ᱵᱟᱲᱦᱟᱣ ᱠᱮᱭᱟ᱾ ᱞᱮᱠᱤᱱ ᱟᱯᱮ ᱟᱯᱚᱥ ᱨᱮ ᱵᱟᱯᱮ ᱜᱟᱞᱢᱟᱨᱟᱣ ᱞᱮᱫᱟ? ᱱᱤᱭᱟᱹ ᱫᱚ ᱟᱞᱮ ᱫᱚ ᱟᱯᱚᱥ ᱨᱮᱫᱚ ᱵᱟᱞᱮ ᱜᱟᱞᱢᱟᱨᱟᱣ ᱱᱤᱛᱚᱜ ᱟᱯᱮᱭᱟᱜ ᱧᱩᱛᱩᱢ ᱛᱮ ᱟᱭᱢᱟ ᱞᱮᱠᱟᱱ ᱤᱭᱩᱴᱩᱵᱟᱨ ᱵᱷᱤᱰᱤᱭᱳ ᱠᱚ ᱵᱮᱱᱟᱣ ᱮᱫᱟ᱾ ᱦᱮᱸ, ᱚᱱᱟ ᱫᱚᱠᱚ ᱵᱮᱱᱟᱣᱮᱫ ᱠᱟᱱ ᱜᱮᱭᱟ ᱠᱚ, ᱮᱱᱛᱮ ᱢᱟᱱᱟᱜ ᱠᱟᱱ ᱜᱤᱭᱟᱹᱧ᱾ ᱵᱟᱫᱱᱟᱢ ᱚᱠᱚᱭ ᱟᱛᱳ ᱦᱩᱭᱱᱟ? ᱟᱯᱮ ᱟᱛᱳ ᱜᱮᱛᱚ? ᱟᱞᱮ ᱦᱟᱹᱨᱤᱱᱠᱚᱞ ᱟᱛᱳ ᱵᱟᱫᱱᱟᱢ ᱦᱩᱭᱱᱟ᱾ ᱟᱞᱮ ᱦᱟᱹᱨᱤᱱᱠᱚᱞ ᱟᱛᱳ ᱵᱟᱫᱱᱟᱢ ᱦᱩᱭᱱᱟ᱾ ᱫᱤᱥᱚᱢ ᱦᱚᱲ ᱢᱟᱠᱚ ᱵᱟᱰᱟᱭ ᱠᱟᱱ ᱵᱚᱞᱮ ᱢᱮᱞᱟ, ᱢᱮᱞᱟ ᱫᱚ ᱮᱠ ᱟᱞᱟᱜᱽ ᱪᱤᱡᱽ ᱦᱩᱭᱩᱜ ᱠᱟᱱᱟ᱾ ᱟᱵᱚᱣᱟᱜ ᱠᱷᱟᱥ ᱪᱤᱡᱽ ᱫᱚ ᱠᱟᱱ ᱛᱟᱵᱚᱱᱟ ᱟᱵᱚᱣᱟᱜ ᱯᱚᱨᱚᱵᱽ᱾ ᱯᱚᱨᱚᱵᱽ ᱤᱭᱟᱹ ᱛᱮᱜᱮ ᱵᱟᱝ ᱛᱮᱦᱮᱧ ᱫᱚ ᱟᱵᱚ ᱫᱚ ᱱᱚᱣᱟ ᱫᱚ ᱟᱵᱚ ᱡᱮ ᱡᱤᱣᱤᱫ ᱦᱮᱱᱟᱜ ᱵᱚᱱᱟ ᱟᱨ ᱱᱚᱣᱟ ᱫᱚ ᱦᱟᱨ ᱥᱟᱞ ᱦᱩᱭᱩᱜ ᱠᱟᱱ ᱛᱟᱵᱚᱱᱟ᱾ ᱟᱵᱚᱣᱟᱜ ᱫᱷᱚᱨᱢ ᱚᱠᱟᱴᱟᱜ ᱠᱟᱱᱟ? ᱫᱷᱚᱨᱚᱢ ᱠᱟᱠᱷᱟᱱ ᱛᱮᱜᱮ ᱟᱵᱚ ᱛᱮᱦᱮᱧ ᱫᱚ ᱜᱚᱴᱟ ᱴᱟᱺᱰᱤ ᱵᱚ ᱞᱟᱹᱲᱦᱟᱹᱭ ᱠᱟᱱᱟ᱾ ᱟᱨ ᱚᱱᱟ ᱤᱭᱟᱹᱛᱮ ᱟᱵᱚ ᱦᱟᱨ ᱟᱛᱳ ᱨᱮᱱ ᱵᱚᱱ ᱢᱤᱫᱴᱷᱮᱱ ᱵᱚᱱ ᱟᱛᱳ ᱠᱟᱱᱟ᱾ ᱥᱮ ᱪᱮᱫ? ᱦᱮᱸ᱾ ᱛᱚ ᱟᱪᱪᱷᱟ, ᱱᱤᱭᱟᱹ ᱡᱚ, ᱟᱪᱪᱷᱟ, ᱢᱮᱞᱟ ᱨᱮᱱᱟᱜ ᱤᱠᱟᱹ ᱠᱟᱢ, ᱱᱤᱛᱚᱜ ᱟᱵᱚ ᱦᱤᱡᱩᱜ ᱵᱚᱱ ᱟᱵᱚ ᱥᱚᱢᱟᱡᱽ ᱛᱟᱞᱟᱨᱮ᱾ ᱥᱚᱢᱟᱡᱽ ᱛᱟᱞᱟᱨᱮ ᱟᱵᱚ ᱠᱚᱣᱟᱜ ᱵᱚᱞᱮ ᱡᱟᱦᱟᱸ ᱡᱟᱭᱜᱟ ᱨᱮ ᱟᱯᱮ ᱟᱛᱳ ᱨᱮ ᱡᱟᱹᱱᱤᱡ ᱮᱠᱛᱟ ᱢᱮᱱᱟᱜᱼᱟ, ᱟᱨ ᱠᱚ ᱟᱛᱳ ᱨᱮ ᱮᱠᱛᱟ ᱥᱚᱢᱟᱡᱽ ᱨᱮ ᱵᱟᱹᱱᱩᱜᱼᱟ᱾ ᱱᱤᱭᱟᱹ ᱵᱟᱨᱮᱛᱮ ᱟᱢᱟᱜ ᱪᱮᱫ ᱨᱟᱭ ᱠᱟᱱ ᱛᱟᱢᱟ? ᱵᱟᱝ, ᱥᱚᱢᱟᱡᱽ ᱟᱞᱮᱭᱟᱜ ᱫᱚ ᱮᱠᱛᱟ ᱫᱚ ᱦᱮᱱᱟᱜ ᱛᱟᱞᱮ ᱜᱮᱭᱟ, ᱵᱟᱝ ᱫᱚ ᱵᱟᱝ᱾ ᱵᱚᱞᱮ ᱱᱚᱜᱼᱚᱭ ᱥᱮᱫᱟᱭ ᱠᱷᱚᱡ ᱡᱚᱵ ᱠᱷᱚᱡ ᱱᱚᱣᱟ ᱟᱛᱳ ᱵᱟᱥᱟᱣ ᱠᱟᱱᱟ, ᱛᱚᱵ ᱠᱷᱚᱡ ᱟᱵᱚ ᱫᱚ ᱟᱞᱮ ᱫᱚ ᱢᱤᱫ ᱢᱟᱹᱡᱷᱤ ᱜᱮ ᱦᱮᱱᱟᱜ ᱞᱮᱭᱟ᱾ ᱟᱪᱪᱷᱟ, ᱢᱤᱫ ᱢᱟᱹᱡᱷᱤ ᱨᱮ ᱛᱤᱱᱟᱹᱜ ᱚᱲᱟᱜ ᱢᱮᱱᱟᱜ ᱛᱟᱯᱮᱭᱟ? ᱢᱤᱫ ᱢᱟᱹᱡᱷᱤ ᱨᱮ ᱚᱲᱟᱜ ᱟᱞᱮ 150 ᱠᱷᱚᱡ ᱪᱮᱛᱟᱱ ᱦᱮᱱᱟᱜ ᱞᱮᱭᱟ᱾ 150 ᱠᱷᱚᱡ ᱪᱮᱛᱟᱱ? ᱦᱮᱸ᱾ 150 ᱪᱮᱛᱟᱱ, 150 ᱚᱲᱟᱜ ᱨᱮ ᱛᱤᱱᱟᱹᱜ ᱠᱚᱲᱟ ᱢᱮᱱᱟᱜ ᱠᱚᱣᱟ, ᱡᱤᱣᱟᱹᱱ ᱠᱚᱲᱟ? ᱚ, ᱡᱩᱣᱟᱹᱱ ᱠᱚᱲᱟ, ᱡᱩᱣᱟᱹᱱ ᱠᱚᱲᱟ ᱦᱮᱱᱟᱜ ᱠᱚᱣᱟ, ᱞᱮᱠᱤᱱ ᱚᱠᱚᱭ ᱫᱚ ᱵᱟᱨ ᱚᱲᱟᱜ, ᱵᱟᱨᱭᱟ ᱦᱮᱱᱟᱜ ᱠᱚᱣᱟ, ᱚᱠᱚᱭ ᱫᱚ ᱢᱤᱫᱴᱮᱡ ᱦᱮᱱᱟᱭ ᱛᱟᱭᱟ, ᱚᱠᱚᱭ ᱫᱚ ᱯᱟᱸᱪᱴᱤ ᱦᱮᱱᱟᱭ ᱛᱟᱭᱟ, ᱢᱮᱱᱟᱜ ᱠᱚᱣᱟᱞᱮ, ᱠᱟᱯᱷᱤ ᱥᱚᱝᱠᱷᱭᱟ ᱨᱮᱜᱮ ᱦᱮᱱᱟᱜ ᱞᱮᱭᱟ᱾ ᱟᱪᱪᱷᱟ, ᱵᱚᱞᱮ ᱦᱚᱸ ᱠᱚᱢ ᱥᱮ ᱠᱚᱢ ᱠᱚᱲᱟ ᱛᱤᱱᱟᱹᱜ ᱦᱮᱱᱟᱜ ᱠᱚᱣᱟ? ᱤᱱᱟᱹ 60ᱴᱤ ᱜᱟᱱ ᱠᱚ ᱦᱩᱭᱩᱜᱼᱟ, 70ᱴᱤ ᱜᱟᱱ, ᱤᱱᱠᱟ ᱜᱟᱱ ᱠᱚ᱾ 70ᱴᱤ ᱠᱚᱲᱟ ᱨᱮ ᱛᱤᱱᱟᱹᱜ ᱠᱚ ᱮᱱᱴᱟᱨ ᱠᱚ ᱯᱟᱥ ᱟᱠᱟᱫᱟ? ᱚ, 70ᱴᱤ ᱠᱚᱲᱟ ᱨᱮ ᱮᱱᱴᱟᱨ ᱯᱟᱥ ᱫᱚ, ᱦᱮᱸ, ᱤᱱᱟᱹ 30ᱴᱤ ᱜᱟᱱ ᱫᱚᱠᱚ ᱯᱟᱥ ᱟᱠᱟᱜᱼᱟ᱾ ᱯᱟᱥ ᱟᱠᱟᱫᱟ᱾ ᱟᱪᱪᱷᱟ, ᱱᱤᱛᱚᱜ ᱦᱤᱡᱩᱜ ᱠᱟᱱ ᱵᱷᱚᱵᱤᱥ ᱨᱮ ᱟᱵᱚᱣᱟᱜ ᱪᱮᱫ ᱵᱤᱪᱟᱹᱨ ᱛᱟᱦᱮᱱᱟ ᱥᱚᱢᱟᱡᱽ ᱛᱟᱞᱟᱨᱮ? ᱦᱤᱡᱩᱜ ᱠᱟᱱ ᱵᱷᱚᱵᱤᱥ ᱨᱮ ᱟᱵᱚ ᱠᱚ ᱜᱤᱫᱽᱨᱟᱹ ᱵᱚᱱ ᱩᱯᱨᱩᱢ ᱦᱚᱪᱚ ᱠᱚᱣᱟ ᱟᱨ ᱯᱟᱲᱦᱟᱣ ᱦᱚᱪᱚ ᱠᱚᱣᱟ, ᱛᱚᱵᱮ ᱱᱤᱭᱟᱹ ᱟᱜᱮ ᱟᱵᱚ ᱵᱚᱱ ᱵᱟᱲᱦᱟᱜᱼᱟ᱾ ᱦᱮᱸ, ᱪᱮᱫ ᱛᱮᱢ ᱯᱟᱲᱦᱟᱣ ᱦᱚᱪᱚᱭᱮᱭᱟ? ᱪᱮᱫ ᱛᱮ? ᱵᱩᱫᱽᱫᱷᱤ ᱟᱹᱠᱤᱞ ᱛᱮ ᱫᱚ ᱱᱚᱣᱟ ᱠᱟᱱᱟ, ᱵᱚᱞᱮ ᱠᱟᱹᱢᱤ ᱦᱩᱭᱩᱜ ᱠᱟᱱᱟ᱾ ᱠᱟᱹᱢᱤ ᱠᱟᱛᱮ ᱚᱠᱚᱭ ᱟᱭᱢᱟ ᱞᱮᱠᱟᱱ ᱠᱚ ᱠᱟᱹᱢᱤᱭᱮᱫᱟ᱾ ᱟᱠᱷᱮᱨ ᱟᱭᱳ-ᱵᱟᱵᱟᱣᱟᱜ ᱫᱟᱭᱤᱛ ᱠᱟᱱᱟ ᱵᱚᱞᱮ ᱡᱟᱦᱟᱸ ᱞᱮᱠᱟᱛᱮ ᱩᱱᱤ ᱨᱮᱱ ᱜᱤᱫᱽᱨᱟᱹᱧ ᱟᱵ ᱠᱟᱹᱭᱟᱹᱧ ᱰᱟᱹᱨ ᱨᱮ, ᱛᱟᱠᱤ ᱩᱱᱤ ᱦᱚᱲ ᱜᱤᱫᱽᱨᱟᱹ ᱤᱧ ᱨᱮᱱ ᱦᱤᱡᱩᱜ ᱵᱷᱚᱵᱤᱥ ᱨᱮ ᱵᱚᱞᱮ ᱟᱞᱚ ᱵᱟᱹᱲᱤᱡᱚᱜ ᱛᱟᱭ᱾ ᱟᱪᱪᱷᱟ, ᱟᱨ ᱠᱚ ᱥᱚᱢᱟᱡᱽ ᱨᱮᱱᱟᱜ ᱟᱯᱮ ᱮᱱᱛᱮ ᱟᱯᱮ ᱢᱮᱱ ᱠᱮᱫᱟ ᱵᱚᱞᱮ ᱮᱠᱛᱟ ᱦᱮᱱᱟᱜ ᱛᱟᱞᱮᱭᱟ, ᱟᱨ ᱠᱚ ᱥᱚᱢᱟᱡᱽ ᱨᱮ ᱮᱠᱛᱟ ᱵᱟᱹᱧ ᱧᱮᱞ ᱮᱫᱟ᱾ ᱢᱤᱫᱴᱮᱱ ᱟᱛᱳ ᱨᱮᱜᱮ ᱯᱮᱭᱟ ᱭᱟ ᱵᱟᱨᱭᱟ ᱢᱟᱹᱡᱷᱤ ᱛᱷᱟᱱ ᱛᱟᱦᱮᱱ ᱠᱟᱱᱟ, ᱱᱩᱠᱩ ᱵᱟᱨᱮᱛᱮ ᱟᱢ ᱪᱮᱫ ᱮᱢ ᱢᱮᱱ ᱠᱮᱭᱟ? ᱱᱚᱣᱟ ᱫᱚ ᱟᱹᱰᱤ ᱜᱟᱞᱟᱛ ᱠᱟᱱᱟ᱾ ᱠᱟᱹᱴᱤᱡ ᱠᱟᱹᱴᱤᱡ ᱠᱟᱛᱷᱟ ᱨᱮ ᱩᱱᱠᱩ ᱫᱚ ᱟᱠᱚ ᱟᱯᱚᱥ ᱨᱮ ᱛᱟᱞᱢᱮᱞ ᱵᱟᱠᱚ ᱫᱚᱦᱚᱭᱮᱫᱟ, ᱚᱱᱟ ᱦᱚᱸ ᱟᱹᱰᱤ ᱞᱟᱹᱴᱩ ᱠᱚ ᱵᱮᱱᱟᱣ ᱮᱫᱟ᱾ ᱚᱲᱟᱜ ᱚᱲᱟᱜ ᱨᱮᱭᱟᱜ ᱠᱟᱛᱷᱟ ᱦᱚᱸ ᱛᱚᱵ ᱚᱱᱠᱟ ᱨᱮ ᱚᱱᱟ ᱫᱚ ᱯᱷᱩᱴᱟᱹᱜ ᱠᱟᱱᱟ᱾ ᱟᱨ ᱯᱷᱩᱴᱟᱹᱣ ᱠᱟᱛᱮ ᱜᱮ ᱛᱚᱵᱮ ᱩᱱᱠᱩ ᱦᱚᱲ ᱫᱚ ᱟᱯᱱᱟ ᱟᱯᱱᱤ ᱠᱚ ᱥᱚᱪᱟᱣ ᱮᱫᱟ, ᱵᱟᱝ, ᱤᱧ ᱫᱚ ᱤᱧ ᱢᱚᱛᱚᱧ ᱢᱟᱹᱡᱷᱤᱭᱟ, ᱩᱱᱤ ᱦᱚᱸ ᱢᱮᱱᱫᱟ ᱤᱧ ᱢᱚᱛᱚ᱾ ᱟᱫᱚ ᱱᱚᱣᱟ ᱫᱚ ᱟᱹᱰᱤ ᱜᱟᱹᱞᱛᱤ ᱠᱟᱛᱷᱟ ᱠᱟᱱᱟ᱾ ᱱᱚᱣᱟ ᱨᱮ ᱟᱵᱚ ᱟᱹᱫᱤᱵᱟᱹᱥᱤ ᱟᱹᱰᱤ ᱤᱭᱟᱹ ᱨᱮᱵᱚᱱ ᱛᱟᱦᱮᱱᱟ, ᱜᱷᱟᱴᱟ ᱨᱮ᱾ ᱪᱮᱫ ᱞᱮᱠᱟᱛᱮ ᱜᱷᱟᱴᱟ ᱛᱟᱦᱮᱱᱟ? ᱵᱤᱥᱛᱟᱨ ᱛᱮ ᱞᱟᱹᱭ ᱟᱠᱚ ᱢᱮ᱾ ᱵᱚᱞᱮ ᱜᱷᱟᱴᱟ ᱫᱚ ᱱᱚᱣᱟ ᱛᱟᱦᱮᱱᱟ, ᱵᱚᱞᱮ ᱟᱵᱚᱣᱟᱜ ᱡᱮ ᱟᱢ ᱚᱱᱮ ᱚᱸᱰᱮ ᱜᱮ ᱧᱮᱞ ᱴᱷᱤᱠ ᱢᱮᱭᱟ, ᱱᱩᱠᱩ ᱫᱚᱠᱚ ᱯᱷᱩᱴ ᱯᱟᱭᱫᱟᱭᱮᱱ ᱛᱟᱠᱚᱣᱟ᱾ ᱯᱷᱩᱴ ᱯᱟᱭᱫᱟᱭᱮᱱ ᱠᱷᱟᱡ ᱛᱚ ᱩᱱᱠᱩ ᱪᱮᱫ ᱠᱚ ᱠᱳᱥᱤᱥᱟ? ᱚᱠᱚᱭ ᱪᱮᱫ ᱠᱚ ᱠᱳᱥᱤᱥᱟ? ᱩᱱᱠᱩ ᱩᱱᱠᱩ ᱚᱠᱚᱭ? ᱪᱷᱟᱹᱛᱤᱠ᱾ ᱪᱷᱟᱹᱛᱤᱠ, ᱦᱮᱸ᱾ ᱪᱷᱟᱹᱛᱤᱠ, ᱩᱱᱠᱩ ᱠᱚ ᱠᱳᱥᱤᱥᱟ ᱡᱮ ᱱᱩᱠᱩᱣᱟᱜ ᱵᱚᱞᱮ ᱪᱮᱫ ᱞᱮᱠᱟᱛᱮ ᱟᱵᱚ ᱱᱩᱠᱩ ᱵᱚ ᱨᱟᱹᱯᱩᱫ ᱠᱚᱣᱟ ᱟᱨᱦᱚᱸ᱾ ᱚᱱᱠᱟᱱ ᱠᱚᱠᱚ ᱵᱚᱞᱮ ᱟᱵᱚ ᱥᱚᱢᱟᱡᱽ ᱨᱮ ᱡᱮᱞᱮᱠᱟ ᱵᱚᱞᱮ ᱢᱤᱫ ᱢᱟᱹᱡᱷᱤ ᱠᱷᱚᱱ ᱵᱟᱨ ᱯᱮ ᱢᱟᱹᱡᱷᱤ ᱠᱚ ᱵᱮᱱᱟᱜ ᱠᱟᱱᱟ, ᱟᱫᱚ ᱩᱱᱠᱩ ᱠᱚ ᱜᱩᱱᱟᱹᱱᱚᱜᱼᱟ ᱵᱚᱞᱮ ᱱᱩᱠᱩ ᱛᱟᱞᱟᱨᱮ ᱯᱷᱩᱴ ᱯᱟᱭᱫᱟᱭᱮᱱᱟ᱾ ᱦᱳᱭ᱾ ᱟᱫᱚ ᱯᱷᱩᱴ ᱯᱟᱭᱫᱟ ᱨᱮ ᱟᱨ ᱱᱩᱠᱩ ᱡᱟᱦᱟᱱᱟᱜ ᱥᱮᱸᱜᱮᱞ ᱥᱮ ᱥᱩᱱᱩᱢ ᱫᱩᱞ ᱞᱮᱠᱷᱟᱡ ᱟᱨᱦᱚᱸ ᱵᱷᱲᱠᱟᱣᱟ᱾ ᱵᱷᱲᱠᱟᱣᱟ᱾ ᱟᱨ ᱚᱱᱠᱟ ᱠᱚᱛᱮ ᱜᱮ ᱩᱱᱠᱩ ᱫᱚᱠᱚ ᱟᱨ ᱩᱱᱠᱩ ᱦᱟᱢᱮᱴᱟ ᱠᱚ ᱯᱷᱟᱭᱫᱟ ᱠᱚ ᱩᱴᱷᱟᱹᱣ ᱮᱫᱟ᱾ ᱱᱤᱛᱚᱜ ᱧᱮᱞᱚᱜ ᱠᱟᱱᱟ ᱟᱵᱚ ᱡᱟᱭᱜᱟ ᱡᱟᱭᱜᱟ ᱨᱮ ᱡᱟᱹᱢᱤᱱ ᱟᱹᱰᱤ ᱟᱵᱚ ᱨᱮᱡ ᱦᱚᱪᱚᱜ ᱠᱟᱱᱟ᱾ ᱦᱮᱸ᱾ ᱫᱤᱠᱩ ᱯᱩᱥᱤ ᱠᱚ ᱦᱟᱢᱮᱴ ᱮᱫᱟ᱾ ᱦᱮᱸ᱾ ᱥᱮ ᱵᱟᱝ? ᱱᱤᱭᱟᱹ ᱡᱟᱹᱢᱤᱱ ᱮᱠᱛᱟ ᱞᱟᱹᱜᱤᱫ ᱛᱮ ᱪᱮᱫ ᱠᱚ ᱨᱟᱭ ᱥᱚᱢᱟᱡᱽ ᱨᱮᱢ ᱞᱟᱹᱭ ᱟᱠᱚᱣᱟ? ᱱᱤᱭᱟᱹᱜᱤᱧ ᱢᱮᱱᱟ ᱵᱚᱞᱮ ᱥᱚᱵᱥᱮ ᱯᱟᱦᱞᱮ ᱫᱚ ᱢᱟᱹᱡᱷᱤ ᱫᱚ ᱟᱞᱚᱯᱮ ᱵᱷᱮᱜᱟᱨᱟ, ᱢᱟᱹᱡᱷᱤ ᱫᱚ ᱢᱤᱫᱴᱷᱮᱡ ᱫᱚᱦᱚᱭ ᱯᱮ᱾ ᱞᱟᱹᱲᱦᱟᱹᱭ ᱡᱷᱟᱜᱽᱲᱟ ᱫᱚ ᱱᱚᱝᱠᱟ ᱜᱮ ᱪᱟᱞᱟᱜ ᱛᱮᱜᱮ ᱛᱟᱦᱮᱱ ᱛᱟᱵᱚᱱᱟ᱾ ᱱᱚᱣᱟ ᱫᱚ ᱵᱟᱝ ᱪᱟᱵᱟᱜᱼᱟ᱾ ᱡᱮᱭᱥᱮ ᱠᱚ ᱢᱮᱱ ᱠᱟᱣᱫᱟ, ᱚᱲᱟᱜ ᱨᱮ ᱡᱟᱦᱟᱱᱟᱜ ᱢᱤᱫᱴᱷᱮᱢ ᱫᱚᱦᱚ ᱠᱟᱜᱼᱟ, ᱚᱱᱟ ᱫᱚ ᱦᱟᱱᱛᱮ ᱱᱟᱛᱮ ᱫᱚ ᱥᱟᱰᱮ ᱜᱮᱭᱟ, ᱩᱞᱴᱟᱹ ᱯᱟᱞᱴᱟᱜ ᱜᱮᱭᱟ᱾ ᱟᱫᱚ ᱚᱱᱠᱟ ᱠᱟᱱ ᱜᱮᱭᱟ ᱟᱛᱳ ᱦᱚᱸ, ᱦᱚᱲ ᱦᱚᱸ᱾ ᱟᱫᱚ ᱚᱱᱟ ᱤᱭᱟᱹᱛᱮ ᱵᱚᱞᱮ ᱚᱱᱟ ᱢᱟᱹᱡᱷᱤ ᱫᱚ ᱟᱞᱚᱯᱮ ᱵᱷᱮᱜᱟᱨᱟ, ᱵᱚᱞᱮ ᱢᱟᱹᱡᱷᱤ ᱫᱚ ᱢᱤᱫᱴᱷᱮᱡ ᱜᱮ ᱫᱚᱦᱚᱭ ᱯᱮ᱾ ᱦᱮᱸ᱾ ᱢᱟᱹᱡᱷᱤ ᱛᱮᱜᱮ ᱮᱠᱛᱟ ᱛᱟᱦᱮᱱ ᱠᱟᱱᱟ᱾ ᱛᱟᱦᱮᱱᱟ ᱟᱨ ᱛᱟᱦᱮᱱ ᱛᱟᱵᱚᱱᱟ᱾ ᱟᱪᱪᱷᱟ, ᱱᱤᱛᱚᱜ ᱢᱟᱹᱡᱷᱤ ᱵᱟᱵᱟ ᱱᱚᱰᱮᱱᱤᱡ ᱦᱟᱲᱟᱢ ᱧᱚᱜ ᱜᱮᱭᱟ ᱥᱮ ᱡᱩᱣᱟᱹᱠ ᱠᱟᱱᱟᱭ? ᱢᱟᱹᱡᱷᱤ ᱵᱟᱵᱟᱭ ᱛᱟᱦᱮᱸ ᱠᱟᱱ ᱛᱟᱞᱮᱭᱟ, ᱩᱱᱤ ᱫᱚᱭ ᱤᱭᱟᱹᱭᱮᱱᱟ, ᱮᱱᱛᱮᱫ ᱵᱮᱸᱰᱟᱣ ᱮᱱᱟᱭ᱾ ᱢᱟᱱᱮ ᱵᱟᱹᱲᱤᱡ ᱮᱱᱟᱭ᱾ ᱦᱮᱸ᱾ ᱟᱫᱚ ᱵᱟᱹᱲᱤᱡ ᱮᱱ ᱠᱷᱟᱱ ᱚᱱᱟ ᱠᱷᱟᱱ ᱫᱚ ᱟᱞᱮ ᱫᱚ ᱢᱟᱹᱡᱷᱤ ᱫᱚ ᱵᱟᱞᱮ ᱵᱚᱫᱞᱤ ᱟᱠᱟᱫᱮᱭᱟ, ᱩᱱᱤ ᱜᱮ ᱢᱟᱹᱡᱷᱤ ᱜᱮᱞᱮ ᱫᱚᱦᱚ ᱟᱠᱟᱫᱮᱭᱟ ᱟᱨ ᱩᱱᱤ ᱠᱟᱱ ᱛᱟᱞᱮ ᱜᱮᱭᱟᱭ᱾ ᱟᱪᱪᱷᱟ᱾ ᱟᱫᱚ ᱩᱱᱤ ᱨᱮᱱ ᱠᱚᱲᱟ ᱜᱮᱞᱮ ᱟᱨᱦᱚᱸ ᱞᱮ ᱜᱚᱜ ᱦᱚᱪᱚ ᱠᱮᱫᱮᱭᱟ᱾ ᱜᱚᱜ ᱦᱚᱪᱚ ᱠᱮᱫᱮᱭᱟ᱾ ᱦᱮᱸ᱾ ᱟᱭᱢᱟ ᱞᱮᱠᱟᱱ ᱠᱟᱛᱷᱟ, ᱡᱟᱫᱟ ᱠᱩᱞᱤ ᱠᱩᱠᱞᱤ ᱦᱚᱸ ᱵᱟᱝ ᱡᱟᱹᱨᱩᱨᱤᱭᱟ᱾ ᱟᱨ ᱡᱚ ᱨᱚᱲ ᱠᱮᱫᱟ ᱥᱚᱢᱟᱡᱽ ᱞᱟᱹᱜᱤᱫ ᱛᱮ ᱢᱤᱫ ᱵᱟᱨ ᱠᱟᱛᱷᱟ, ᱟᱹᱰᱤ ᱢᱚᱡᱽ ᱮ ᱨᱚᱲ ᱠᱮᱫᱟ᱾ ᱟᱪᱪᱷᱟ᱾ ᱟᱨ ᱦᱟᱱᱛᱮ ᱢᱤᱫᱴᱮᱱ ᱫᱟᱫᱟ ᱢᱮᱱᱟᱭᱟ, ᱟᱪᱪᱷᱟ ᱫᱟ, ᱟᱢᱟᱜ ᱧᱩᱛᱩᱢ ᱪᱮᱫ ᱠᱟᱱᱟ? ᱞᱟᱦᱟ ᱨᱮ ᱞᱟᱹᱭ ᱛᱟᱞᱟᱝ ᱢᱮ᱾ ᱢᱚᱦᱮᱥ ᱠᱩᱢᱟᱨ ᱦᱮᱢᱵᱨᱚᱢ, ᱢᱚᱦᱮᱥ ᱦᱮᱢᱵᱨᱚᱢ᱾ ᱚ, ᱠᱩᱢᱟᱨᱮᱢ ᱞᱟᱜᱟᱣ ᱞᱮᱫ ᱵᱤᱪ ᱨᱮ᱾ ᱵᱟᱝ᱾ ᱠᱩᱢᱟᱨᱮᱢ ᱞᱟᱜᱟᱣ ᱫᱟ ᱥᱮ? ᱜᱟᱹᱞᱛᱤ᱾ ᱟᱨ ᱱᱤᱭᱟᱹ ᱥᱮᱱᱟᱜ ᱢᱤᱫᱴᱮᱱ ᱧᱮᱞ ᱧᱟᱢᱟ ᱯᱷᱮᱥᱵᱩᱠ, ᱤᱭᱩᱴᱩᱵᱽ, ᱯᱷᱮᱥᱵᱩᱠ ᱨᱮ ᱪᱮᱫ ᱞᱮᱠᱟ ᱩᱱᱤ ᱠᱩᱢᱟᱨᱮ ᱧᱩᱢ ᱧᱚᱜ ᱞᱮᱫᱟ, ᱚᱱᱟ ᱠᱩᱢᱟᱨ ᱠᱚ ᱞᱟᱜᱟᱣ ᱫᱟ᱾ ᱟᱵᱚ ᱠᱩᱢᱟᱨ ᱫᱚ ᱵᱟᱝ ᱠᱟᱱ ᱛᱟᱵᱚᱱᱟ, ᱟᱵᱚᱣᱟᱜ ᱫᱚ ᱪᱮᱫ ᱞᱮᱠᱟ ᱵᱚᱞᱮ ᱨᱚᱢᱮᱥ ᱦᱮᱢᱵᱨᱚᱢ, ᱦᱮᱢᱵᱨᱚᱢ, ᱢᱚᱦᱮᱥ ᱦᱮᱢᱵᱨᱚᱢ᱾ ᱡᱟᱦᱟᱱᱟᱜ ᱦᱮᱢᱵᱨᱚᱢ ᱭᱟ ᱴᱟᱭᱴᱮᱞ ᱟᱢ ᱞᱟᱜᱟᱣ ᱢᱮ, ᱵᱤᱪ ᱨᱮ ᱠᱩᱢᱟᱨᱮᱢ ᱞᱟᱜᱟᱣ ᱫᱟ, ᱱᱤᱭᱟᱹ ᱠᱟᱹᱦᱤ ᱱᱟ ᱠᱟᱹᱦᱤ ᱵᱟᱝ ᱡᱩᱛᱩᱜ ᱠᱟᱱᱟ᱾ ᱟᱪᱪᱷᱟ, ᱞᱟᱹᱭ ᱛᱟᱞᱟᱝ ᱢᱮ, ᱥᱚᱢᱟᱡᱽ ᱯᱨᱚᱛᱤ ᱛᱮ ᱪᱮᱫ ᱞᱮᱠᱟᱛᱮ ᱟᱵᱚᱣᱟᱜ ᱥᱚᱢᱟᱡᱽ ᱮᱠᱛᱟ ᱛᱟᱦᱮᱱᱟ? ᱮᱠᱛᱟ ᱫᱚ ᱱᱚᱜᱼᱚᱭ ᱮᱱᱛᱮᱫ ᱵᱚᱱ ᱠᱟᱹᱢᱤ ᱠᱮᱫ, ᱱᱚᱝᱠᱟ ᱜᱮ ᱮᱠᱛᱟ ᱦᱳᱱᱟ ᱪᱟᱦᱤ᱾ ᱪᱮᱫ ᱞᱮᱠᱟ ᱵᱚᱱ ᱠᱟᱹᱢᱤ ᱠᱮᱫ ᱛᱮ ᱮᱠᱛᱟ? ᱢᱮᱞᱟ ᱦᱩᱭᱱᱟ, ᱥᱚᱨᱦᱟᱭ ᱨᱮ ᱢᱮᱞᱟ ᱠᱚ ᱞᱟᱜᱟᱣ ᱠᱮᱫᱟ, ᱟᱫᱚ ᱥᱚᱨᱦᱟᱭ ᱢᱮᱞᱟ ᱫᱚ ᱢᱮᱞᱟ ᱫᱚ ᱵᱟᱝ ᱠᱟᱦᱞᱟᱣ ᱞᱮᱱᱟ ᱱᱤᱭᱟᱹ ᱫᱚ᱾ ᱟᱫᱚ ᱱᱤᱭᱟᱹ ᱟᱯᱮ ᱟᱛᱳ ᱨᱮ ᱮᱠᱛᱮ ᱵᱟᱯᱮ ᱜᱟᱞᱢᱟᱨᱟᱣ ᱞᱮᱫ ᱛᱮ ᱵᱚᱞᱮ ᱱᱤᱭᱟᱹ ᱢᱮᱞᱟ ᱪᱮᱫᱟᱜ ᱵᱚᱱ ᱫᱚᱦᱚᱭᱟ? ᱵᱟᱝ, ᱪᱮᱫᱟᱜ? ᱥᱚᱝᱜᱚᱴᱷᱚᱱ ᱦᱚᱸ ᱵᱟᱝ ᱦᱩᱭ ᱞᱮᱱᱟ᱾ ᱥᱚᱝᱜᱚᱴᱷᱚᱱ ᱵᱟᱝ ᱦᱩᱭ ᱞᱮᱱᱟ, ᱩᱱᱟᱹᱜ ᱞᱟᱹᱴᱩ ᱯᱨᱳᱜᱨᱟᱢ ᱯᱮ ᱦᱩᱭ ᱦᱚᱪᱚ ᱠᱮᱫᱟ, ᱞᱤᱯᱤ ᱟᱯᱮ ᱴᱷᱮᱱ, ᱟᱯᱮ ᱛᱟᱞᱟᱨᱮ ᱜᱟᱞᱢᱟᱨᱟᱣ ᱜᱮ ᱪᱮᱫᱟᱜ ᱵᱟᱝ ᱦᱩᱭ ᱞᱮᱱᱟ? ᱡᱟᱱᱠᱟᱨᱤ ᱵᱟᱝ ᱛᱟᱦᱮᱸ ᱠᱟᱱᱟ ᱵᱚᱞᱮ ᱱᱤᱭᱟᱹ ᱦᱩᱭᱩᱜᱼᱟ ᱢᱮᱱᱛᱮ᱾ ᱱᱤᱭᱟᱹ ᱟᱛᱳ ᱨᱮ ᱟᱯᱮ ᱡᱟᱱᱠᱟᱨᱤ ᱵᱟᱹᱱᱩᱜ ᱛᱟᱯᱮᱭᱟ? ᱵᱟᱹᱱᱩᱜ ᱛᱟᱞᱮᱭᱟ᱾ ᱛᱚᱵᱮ ᱚᱠᱟ ᱠᱚᱨᱮᱱ ᱦᱚᱲ ᱟᱛᱳ ᱥᱚᱸᱜᱮ ᱛᱮ ᱱᱤᱭᱟᱹ ᱫᱚ ᱢᱤᱞᱟᱹᱣ ᱠᱟᱛᱮ ᱯᱮ ᱱᱚᱣᱟ ᱯᱨᱳᱜᱨᱟᱢ ᱦᱩᱭᱱᱟ? ᱫᱟᱨᱦᱟᱲ ᱡᱟᱢᱱᱤᱭᱟ, ᱦᱮᱥᱟ ᱴᱚᱞᱟ, ᱚᱨ ᱵᱩᱫᱷᱟᱹᱭᱞᱤ᱾ ᱟᱪᱪᱷᱟ, ᱵᱚᱞᱮ ᱟᱯᱮ ᱵᱟᱯᱮ ᱵᱟᱲᱟᱭᱟ, ᱤᱧ ᱟᱹᱰᱤ ᱠᱚᱱᱯᱷᱤᱭᱩᱡᱽ ᱜᱤᱧ ᱟᱹᱭᱠᱟᱹᱣ ᱮᱫᱟ, ᱵᱚᱞᱮ ᱦᱟᱹᱨᱤᱱᱜᱳᱞ ᱟᱛᱳ ᱨᱮ ᱱᱚᱰᱮᱱ ᱠᱚ ᱦᱚᱲ ᱜᱮ ᱵᱟᱠᱚ ᱵᱟᱲᱟᱭᱟ ᱱᱚᱰᱮ ᱥᱚᱨᱦᱟᱭ ᱢᱮᱞᱟ ᱦᱩᱭᱩᱜ ᱠᱟᱱᱟ᱾ ᱱᱤᱭᱟᱹ ᱫᱚ ᱟᱹᱰᱤ ᱠᱚᱱᱯᱷᱤᱭᱩᱡᱽ ᱱᱤᱧ, ᱵᱚᱞᱮ ᱪᱮᱠᱟ ᱵᱟᱯᱮ ᱵᱟᱲᱟᱭ ᱠᱟᱱᱟ ᱟᱯᱮ? ᱯᱟᱠᱲᱤᱭᱟ ᱨᱮᱱ ᱢᱤᱞᱟᱹᱣ ᱛᱮ ᱢᱮᱞᱟ ᱦᱩᱭᱱᱟ᱾ ᱚᱠᱚᱭ ᱠᱚ, ᱩᱱᱠᱩᱣᱟᱜ ᱧᱩᱛᱩᱢ ᱞᱟᱹᱭ ᱢᱮ, ᱵᱚᱞᱮ ᱩᱱᱠᱩ ᱠᱚᱛᱮ ᱦᱩᱭ ᱟᱠᱟᱱᱟ᱾ ᱡᱚᱭᱨᱟᱢ ᱢᱟᱨᱟᱱᱰᱤ᱾ ᱦᱮᱸ᱾ ᱚᱨ ᱥᱚᱧᱡᱚᱭ ᱢᱩᱨᱢᱩ᱾ ᱦᱮᱸ᱾ ᱟᱨᱦᱚᱸ ᱟᱹᱰᱤ ᱟᱹᱰᱤ ᱰᱷᱮᱨ ᱜᱮ ᱢᱮᱱᱟᱜ ᱠᱚᱣᱟ ᱚᱱᱠᱟ ᱜᱮ ᱥᱟᱶᱛᱮᱱ ᱠᱚ᱾ ᱚ, ᱛᱚᱵᱮ ᱵᱟᱝ, ᱤᱧ ᱢᱟ ᱵᱩᱡᱷᱟᱹᱣ ᱵᱟᱹᱧ ᱪᱮᱫ ᱞᱮᱠᱟᱧ ᱨᱚᱲᱟ, ᱵᱚᱞᱮ ᱦᱟᱹᱨᱤᱱᱠᱳᱞ ᱟᱛᱳ ᱨᱮᱜᱮ, ᱞᱮᱠᱤᱱ ᱡᱤᱛᱱᱟ ᱵᱷᱤ ᱤᱭᱟᱹ ᱟᱯᱮ ᱦᱟᱹᱨᱤᱱᱠᱳᱞ ᱟᱛᱳᱣᱟᱜ ᱜᱮ ᱩᱲᱟᱹᱣ ᱠᱟᱱᱟ, ᱱᱤᱭᱟᱹ ᱦᱟᱹᱨᱤᱱᱠᱳᱞ ᱟᱛᱳ ᱨᱮᱠᱚ ᱢᱮᱞᱟ ᱦᱚᱪᱚ ᱠᱮᱫᱟ, ᱥᱮ ᱱᱤᱭᱟᱹ ᱥᱚᱨᱦᱟᱭ ᱢᱮᱞᱟ ᱠᱚ ᱢᱟᱱᱟᱣ ᱠᱮᱫᱟ? ᱥᱚᱨᱦᱟᱭ ᱢᱮᱞᱟ᱾ ᱟᱯᱮ ᱟᱛᱳ ᱜᱮ ᱡᱟᱦᱟᱸ ᱠᱟᱹᱦᱤ ᱱᱟ ᱠᱟᱹᱦᱤ ᱧᱮᱞᱚᱜ ᱠᱟᱱᱟ, ᱵᱷᱟᱭᱨᱟᱞ ᱠᱟᱱᱟ᱾ ᱢᱤᱫᱴᱮᱱ ᱧᱩᱛᱩᱢ ᱧᱮᱞ ᱧᱚᱜ ᱮᱫᱟ, ᱟᱯᱮ ᱧᱩᱛᱩᱢ ᱛᱮ ᱢᱤᱫᱴᱮᱱ ᱵᱷᱤᱰᱤᱭᱳ ᱵᱷᱟᱭᱨᱟᱞ ᱠᱟᱱᱟ, ᱵᱚᱞᱮ ᱚᱱᱠᱟ ᱟᱭᱢᱟ ᱞᱮᱠᱟᱱᱟᱜ ᱮᱜᱮᱨ ᱠᱟᱱᱟ, ᱪᱮᱠᱟ ᱱᱩᱠᱩ ᱵᱚᱠᱟ ᱜᱮᱭᱟ ᱠᱚ, ᱪᱮᱠᱟ ᱜᱮᱭᱟ ᱠᱚ, ᱦᱟᱱᱠᱟ ᱱᱤᱝᱠᱟ ᱟᱭᱢᱟ ᱞᱮᱠᱟᱱᱟᱜ᱾ ᱤᱭᱩᱴᱩᱵᱽ ᱨᱮ ᱧᱮᱞ ᱯᱮ ᱦᱟᱸᱜ᱾ ᱚᱱᱠᱟ ᱤᱧ ᱧᱮᱞ ᱠᱟᱫᱟ ᱵᱷᱤᱰᱤᱭᱳ, ᱵᱚᱞᱮ ᱱᱩᱠᱩᱣᱟᱜ ᱦᱟᱹᱨᱤᱱᱠᱳᱞ ᱦᱚᱲ ᱟᱛᱳ ᱫᱚ ᱪᱮᱠᱟ ᱠᱚ ᱱᱤᱝᱠᱟ ᱠᱚ ᱨᱚᱲ ᱮᱫᱟ, ᱟᱵᱚᱣᱟᱜ ᱥᱚᱨᱦᱟᱭ ᱯᱚᱨᱚᱵᱽ ᱢᱮᱛᱟᱜ ᱠᱟᱱᱟ, ᱚᱸᱰᱮ ᱥᱚᱨᱦᱟᱭ ᱢᱮᱞᱟ ᱠᱚ ᱚᱞ ᱦᱚᱪᱚᱭᱮᱫᱟ, ᱚᱱᱠᱟᱭ ᱨᱚᱲ ᱠᱟᱫᱟ ᱥᱮ ᱟᱭᱢᱟ ᱞᱮᱠᱟᱱᱟᱜ ᱮᱜᱮᱨ ᱠᱟᱫᱟ ᱩᱱᱤ᱾ ᱟᱪᱪᱷᱟ᱾ ᱪᱮᱫ ᱱᱤᱭᱟᱹ ᱵᱟᱨᱮᱛᱮᱢ ᱢᱮᱱ ᱠᱮᱭᱟ? ᱵᱚᱞᱮ ᱩᱱᱤ ᱮᱜᱮᱨ ᱠᱟᱜᱼᱟ? ᱦᱮᱸ᱾ ᱚ, ᱮᱜᱮᱨ ᱫᱚ ᱮᱱᱛᱮ ᱪᱤᱠᱟᱹᱭ ᱵᱩᱡᱷᱟᱹᱣ ᱠᱮᱭᱟ, ᱪᱤᱠᱟᱹᱭ ᱮᱜᱮᱨ ᱠᱮᱫᱟ ᱩᱱᱤ ᱫᱚ ᱟᱭᱟᱜ ᱟᱛᱢᱟ, ᱟᱭᱟᱜ ᱢᱚᱱᱮ ᱨᱮ ᱪᱮᱫ ᱮ ᱥᱚᱪᱟᱣ ᱠᱮᱫᱟ, ᱪᱮᱫ ᱵᱟᱝ᱾ ᱦᱟᱯᱮ, 1 ᱢᱤᱱᱤᱴ, ᱤᱧ ᱞᱟᱭᱤᱵᱷ ᱤᱧ ᱯᱨᱩᱯᱷ ᱤᱧ ᱧᱮᱞ ᱦᱚᱪᱚᱭ ᱯᱮᱭᱟ, ᱪᱮᱫ ᱞᱮᱠᱟ ᱱᱤᱭᱟᱹ ᱟᱛᱳ ᱵᱟᱨᱮ ᱛᱮᱠᱚ ᱨᱚᱲ ᱠᱟᱫᱟ᱾ ᱢᱤᱫᱴᱮᱱ ᱦᱚᱲ ᱢᱮᱱᱟᱭᱟ, 1 ᱢᱤᱱᱤᱴ᱾ ᱚᱠᱟ ᱥᱮᱫ ᱤᱭᱩᱴᱩᱵᱽ ᱫᱚ? ᱱᱟᱥᱮᱭᱟᱜ ᱣᱮᱴ ᱢᱮ᱾ ᱚ, ᱱᱟᱥᱮ, 1 ᱢᱤᱱᱤᱴ᱾ ᱟᱛᱳ ᱨᱮᱱ ᱞᱮᱠᱟᱱ ᱵᱚᱠᱟ ᱵᱷᱩᱜ ᱦᱚᱲ ᱫᱚ ᱚᱠᱟ ᱫᱩᱱᱤᱭᱟᱹ ᱨᱮ ᱯᱟᱥᱮᱡ ᱵᱟᱹᱱᱩᱜ ᱠᱚᱣᱟ᱾ ᱥᱚᱨᱦᱟᱭ ᱯᱚᱨᱚᱵᱽ ᱤᱫᱤᱭᱟ, ᱥᱚᱨᱦᱟᱭ ᱯᱚᱨᱚᱵᱽ ᱫᱚ ᱵᱟᱝ ᱠᱟᱱᱟ, ᱥᱚᱨᱦᱟᱭ ᱢᱮᱞᱟ ᱠᱟᱱ ᱛᱟᱵᱚᱱᱟ᱾ ᱱᱚᱝᱠᱟ ᱱᱚᱝᱠᱟᱱ ᱦᱚᱲ ᱜᱮ ᱟᱵᱚ ᱥᱟᱱᱛᱟᱲ ᱥᱚᱢᱟᱡᱽ ᱟᱨ ᱨᱤᱛᱤ ᱨᱮᱣᱟᱡᱽ ᱠᱚ ᱞᱮᱵᱮᱫ ᱞᱚᱴᱚᱢ ᱪᱟᱵᱟᱭᱮᱫᱟ᱾ ᱟᱯᱮ ᱫᱚ ᱪᱮᱫ ᱚᱸᱰᱮ ᱛᱩᱢᱫᱟᱜ ᱴᱟᱢᱟᱠ ᱪᱷᱚᱲ ᱠᱟᱛᱮ, ᱟᱵᱚᱣᱟᱜ ᱥᱚᱝᱥᱠᱨᱤᱛᱤ ᱨᱤᱛᱤ ᱨᱮᱣᱟᱡᱽ ᱪᱷᱚᱲ ᱠᱟᱛᱮ ᱟᱯᱮ ᱫᱚ ᱰᱤᱡᱮ ᱯᱮ ᱤᱫᱤ ᱟᱠᱟᱫᱟ ᱟᱨ ᱰᱤᱡᱮ ᱨᱮᱯᱮ ᱟᱲᱟᱜ ᱫᱟ ᱥᱮᱨᱮᱧ ᱟᱨ ᱯᱮ ᱮᱱᱮᱡᱚᱜ ᱠᱟᱱᱟ? ᱢᱟ ᱧᱮᱞ ᱢᱮ, ᱩᱱᱟᱹᱜ ᱵᱟᱹᱧ ᱟᱸᱡᱚᱢ ᱯᱮᱭᱟ, ᱟᱨ ᱱᱤᱭᱟᱹ ᱯᱩᱨᱟᱹ ᱟᱸᱡᱚᱢ ᱛᱟᱭ ᱯᱮ ᱪᱮᱫ ᱠᱚᱭ ᱨᱟᱸᱜᱟᱣ ᱠᱟᱱᱟ ᱱᱩᱭ᱾ ᱟᱸᱡᱚᱢ ᱢᱮᱥᱮ, ᱟᱸᱡᱚᱢ ᱯᱮ 1 ᱢᱤᱱᱤᱴ᱾ ᱚᱠᱚᱭᱴᱟᱜ ᱵᱚᱠᱟ ᱵᱷᱩᱜ ᱮ ᱞᱟᱹᱭᱟᱫ ᱯᱮᱭᱟ ᱟᱯᱮ ᱫᱚ ᱥᱚᱨᱦᱟᱭ ᱫᱚ ᱱᱤᱭᱟᱹ ᱫᱚ ᱢᱮᱞᱟ ᱠᱟᱱ ᱛᱟᱵᱚᱱᱟ ᱟᱵᱚᱣᱟᱜ ᱫᱚ? ᱥᱟᱹᱦᱤ ᱠᱟᱛᱷᱟ᱾ 14-15 ᱨᱮᱜᱮ ᱟᱵᱚᱣᱟᱜ ᱥᱚᱨᱦᱟᱭ ᱢᱟ ᱪᱟᱵᱟᱭᱮᱱ ᱛᱟᱵᱚᱱ, ᱞᱮᱠᱤᱱ ᱮᱱᱴᱟᱨᱴᱮᱱᱢᱮᱱᱴ ᱞᱟᱹᱜᱤᱫ ᱡᱚ ᱠᱤ ᱥᱚᱨᱦᱟᱭ ᱥᱚᱢᱢᱮᱞᱚᱱ ᱠᱚ ᱢᱟᱱᱟᱣ ᱠᱮᱫᱟ, ᱛᱮ ᱥᱚᱨᱦᱟᱭ ᱥᱚᱢᱢᱮᱞᱚᱱ ᱨᱮ ᱥᱚᱨᱦᱟᱭ ᱢᱮᱞᱟ ᱠᱚ ᱞᱟᱜᱟᱣ ᱠᱟᱫᱟ, ᱥᱚᱨᱦᱟᱭ ᱯᱚᱨᱚᱵᱽ ᱪᱷᱚᱲ ᱠᱟᱛᱮ᱾ ᱛᱚ ᱵᱷᱟᱭ ᱠᱚ, ᱚᱠᱟ ᱟᱹᱛᱩ ᱨᱮ ᱦᱩᱭ ᱠᱟᱱᱟ ᱱᱤᱭᱟᱹ ᱥᱚᱨᱦᱟᱭ ᱥᱚᱢᱢᱮᱞᱚᱱ? ᱥᱟᱱᱛᱟᱲ ᱥᱚᱢᱟᱡᱟᱜ ᱟᱹᱰᱤ ᱞᱟᱹᱴᱩ ᱱᱤᱭᱟᱹ ᱯᱚᱨᱚᱵᱽ ᱠᱟᱱᱟ, ᱟᱹᱰᱤ ᱞᱟᱹᱴᱩ ᱢᱟᱦᱟᱱ ᱯᱚᱨᱚᱵᱽ ᱠᱟᱱᱟ᱾ ᱱᱤᱭᱟᱹ ᱫᱚ ᱢᱮᱞᱟ ᱧᱩᱛᱩᱢ ᱫᱚ ᱦᱟᱨᱜᱤᱡ ᱱᱤᱭᱟᱹ ᱫᱚ ᱵᱟᱝ ᱦᱳᱱᱟ ᱪᱟᱦᱤᱭᱮ᱾ ᱱᱤᱭᱟᱹ ᱵᱟᱡᱟᱣ ᱠᱟᱱ, ᱠᱚ ᱮᱱᱮᱡᱚᱜ ᱠᱟᱱ, ᱚᱱᱟ ᱫᱚ ᱵᱤᱞᱠᱩᱞ ᱥᱟᱨᱟᱥᱟᱨ ᱜᱟᱞᱟᱛ ᱜᱮᱭᱟ᱾ ᱱᱤᱭᱟᱹ ᱫᱚ ᱥᱚᱢᱟᱡᱽ ᱵᱷᱤᱛᱨᱤ ᱨᱮ ᱢᱟ ᱧᱮᱞ ᱢᱮ, ᱱᱤᱛᱚᱜ ᱟᱯᱮ ᱟᱛᱳ ᱱᱤᱝᱠᱟ ᱵᱟᱫᱱᱟᱢᱚᱜ ᱠᱟᱱᱟ, ᱱᱤᱭᱟᱹ ᱵᱟᱨᱮᱛᱮ ᱟᱯᱮ ᱪᱮᱫ ᱯᱮ ᱢᱮᱱ ᱠᱮᱭᱟ ᱱᱤᱭᱟᱹ ᱟᱛᱳ ᱨᱮᱱ ᱢᱤᱞᱟᱹᱣ ᱦᱚᱲ? ᱟᱞᱮ ᱫᱚᱞᱮ ᱢᱮᱱᱫᱟ, ᱟᱞᱮᱭᱟᱜ ᱧᱩᱛᱩᱢ ᱛᱮᱫᱚ ᱵᱚᱞᱮ ᱥᱚᱨᱦᱟᱭ ᱡᱚ ᱢᱮᱞᱟᱭ ᱞᱟᱜᱟᱣ ᱠᱮᱫ, ᱦᱮᱸ᱾ ᱩᱱᱤ ᱫᱚ ᱱᱮᱛᱟ ᱢᱮᱱᱟᱭᱟ, ᱯᱨᱚᱛᱤᱱᱤᱫᱷᱤ, ᱚᱠᱚᱭ? ᱞᱟᱹᱭᱥᱤ ᱥᱤᱝ᱾ ᱦᱮᱸ᱾ ᱩᱱᱤᱜᱮ ᱱᱤᱭᱟᱹ ᱢᱮᱞᱟ ᱫᱚᱭ ᱞᱟᱜᱟᱣ ᱦᱚᱪᱚ ᱠᱟᱜᱼᱟ ᱟᱭᱟᱜ ᱵᱤᱫᱷᱟᱱ ᱥᱚᱵᱷᱟ ᱠᱷᱟᱱ ᱛᱮ᱾ ᱟᱪᱪᱷᱟ᱾ ᱟᱭᱟᱜ ᱛᱟᱠᱤ ᱩᱱᱤᱭᱟᱜ ᱵᱷᱳᱴ ᱤᱞᱮᱠᱥᱚᱱ ᱵᱚᱞᱮ, ᱦᱮᱸ᱾ ᱟᱡ ᱮ ᱡᱤᱛᱟᱹᱜ, ᱛᱟᱠᱤ ᱟᱨ ᱥᱟᱞ ᱠᱷᱚᱡ ᱱᱚᱝᱠᱟ ᱢᱮᱞᱟ ᱫᱟᱢᱫᱟ ᱠᱨᱤᱲᱟ ᱢᱚᱭᱫᱟᱱ ᱨᱮ ᱢᱮᱞᱟᱭ ᱞᱟᱜᱟᱣᱟ᱾ ᱟᱫᱚ ᱥᱚᱨᱦᱟᱭ ᱢᱮᱞᱟ ᱱᱤᱝᱠᱟ ᱵᱚᱱ ᱦᱚᱞ ᱦᱚᱪᱚᱭᱟ ᱦᱤᱡᱩᱜ ᱠᱟᱱ ᱵᱟᱝ, ᱵᱟᱝ, ᱱᱚᱝᱠᱟ ᱫᱚ ᱵᱟᱝ ᱦᱳᱱᱟ ᱪᱟᱦᱤ᱾ ᱩᱱᱤ ᱫᱚ ᱩᱱᱤᱭᱟᱜ ᱛᱤ ᱨᱮ ᱵᱟᱨᱭᱟ ᱞᱟᱹᱰᱩ ᱢᱮᱱᱟᱜᱼᱟ, ᱵᱚᱞᱮ ᱵᱟᱱᱟᱨ ᱩᱱᱤ ᱠᱟᱹᱢᱤ ᱢᱮᱱᱫᱟ᱾ ᱢᱤᱫ ᱫᱚ ᱯᱟᱦᱞᱮ ᱠᱷᱚᱡ ᱦᱚᱸ ᱵᱟᱲᱜᱮ ᱵᱚᱞᱮ ᱥᱚᱝ ᱦᱚᱪᱚ ᱠᱟᱜᱼᱟ, ᱟᱨ ᱦᱚᱲ ᱠᱚᱠᱚ ᱠᱷᱤᱛᱤᱭᱮᱫᱟ, ᱩᱱᱠᱩ ᱠᱚᱭ ᱢᱮᱛᱟᱣ ᱠᱟᱱᱟ ᱠᱷᱟᱹᱞᱤ ᱯᱮ᱾ ᱟᱨ ᱯᱷᱤᱨ ᱚᱱᱟ ᱚᱠᱛᱮ ᱨᱮᱜᱮ ᱱᱤᱭᱟᱹ ᱨᱮ ᱢᱮᱞᱟᱭ ᱞᱟᱜᱟᱣ ᱠᱟᱜᱼᱟ᱾ ᱢᱮᱞᱟ ᱞᱟᱜᱟᱣ ᱠᱟᱛᱮ ᱵᱚᱞᱮ ᱦᱚᱲᱮ ᱵᱩᱞᱟᱹᱣᱮᱫ ᱠᱚᱣᱟ᱾ ᱟᱪᱪᱷᱟ᱾ ᱟᱨ ᱤᱥᱠᱮ ᱵᱟᱫ ᱮᱱᱛᱮ ᱢᱮᱞᱟ ᱤᱞᱮᱠᱥᱚᱱ ᱨᱮ ᱤᱭᱟᱹ ᱠᱚ ᱮᱢᱟᱣᱟᱭᱟ, ᱪᱮᱫ ᱠᱚ ᱢᱮᱛᱟᱜᱼᱟ, ᱵᱷᱳᱴ ᱠᱚ ᱮᱢᱟᱣᱟᱭᱟ᱾ ᱚᱨ ᱡᱤᱛᱱᱟ ᱵᱷᱤ ᱵᱟᱲᱜᱮ ᱨᱮ ᱢᱮᱱᱟᱜ ᱠᱚ, ᱩᱱᱠᱩ ᱢᱮᱱᱟᱜ ᱠᱚ ᱦᱚᱲ ᱠᱚᱠᱚ ᱠᱷᱤᱛᱤᱭᱮᱫ ᱠᱟᱱ, ᱩᱱᱠᱩ ᱡᱚᱛᱚᱭ ᱞᱟᱜᱟ ᱦᱚᱪᱚ ᱠᱚᱣᱟ᱾ ᱟᱜᱟᱨ ᱡᱩᱫᱤ ᱩᱱᱤ ᱯᱨᱚᱛᱤᱱᱤᱫᱷᱤ, ᱩᱱᱤ ᱯᱩᱨᱟᱹ ᱡᱟᱱᱠᱟᱨ, ᱟᱡ ᱨᱮᱱ ᱜᱮ ᱮᱥᱯᱤ, ᱠᱟᱞᱮᱠᱴᱚᱨ, ᱡᱚᱛᱚ ᱡᱚᱡᱽ, ᱩᱱᱤ ᱜᱮ ᱱᱤᱭᱟᱹ ᱜᱮ ᱞᱟᱜᱟᱣ ᱢᱮᱱ ᱞᱮᱠᱷᱟᱱ ᱵᱚᱱᱫᱚᱵᱚᱥᱛᱤ ᱤᱧ ᱵᱮᱱᱟᱣ ᱠᱟᱛᱮ ᱤᱧ ᱮᱢᱟ ᱠᱚᱣᱟ, ᱪᱮᱫᱟᱜ ᱵᱟᱭ ᱡᱤᱛᱟᱹᱜᱼᱟ? ᱟᱫᱚ ᱱᱤᱭᱟᱹ ᱠᱚᱨᱮ ᱢᱟ ᱠᱳᱭ ᱫᱷᱮᱭᱟᱱ ᱵᱟᱝ, ᱩᱱᱤ ᱫᱚ ᱵᱚᱞᱮ ᱦᱚᱨᱤᱱᱠᱚᱞ ᱠᱨᱤᱲᱟ ᱢᱚᱭᱫᱟᱱ ᱨᱮ ᱢᱮᱞᱟᱭ ᱞᱟᱜᱟᱣ ᱦᱚᱪᱚ ᱠᱮᱫᱟ ᱵᱚᱞᱮ᱾ ᱟᱵᱚ ᱠᱚ ᱩᱞᱡᱷᱟᱹᱣ ᱠᱟᱛᱮ ᱫᱚᱦᱚᱭᱮᱫ ᱵᱚᱱᱟ᱾ ᱦᱳᱭ, ᱦᱳᱭ, ᱩᱱᱤ ᱵᱚᱞᱮ ᱩᱞᱡᱷᱟᱹᱣ ᱠᱟᱛᱮ ᱡᱷᱟᱢᱮᱞᱟᱭ ᱞᱟᱜᱟᱣ ᱟᱵᱚᱱ ᱠᱟᱱᱟ, ᱵᱚᱞᱮ ᱱᱚᱜᱼᱚᱭ ᱱᱤᱭᱟᱹ ᱧᱮᱞ ᱯᱮ, ᱤᱧ ᱮᱢᱚᱜ ᱠᱟᱱᱟ, ᱟᱜᱽᱞᱟ ᱪᱟᱱᱥ ᱤᱧ ᱦᱚᱸ ᱤᱢᱟᱹᱧ ᱯᱮ, ᱚᱱᱟ ᱠᱟᱛᱷᱟ ᱠᱟᱱᱟ᱾ ᱟᱨ ᱵᱟᱠᱤ ᱵᱟᱫ ᱫᱚ ᱪᱮᱫ ᱮ ᱪᱤᱠᱟᱹᱭᱟ, ᱚᱱᱟ ᱫᱚ ᱪᱤᱠᱟᱢ ᱢᱮᱱ ᱠᱮᱭᱟ ᱮᱱᱛᱮ? ᱵᱚᱞᱮ 2025 ᱨᱮ ᱤᱞᱮᱠᱥᱚᱱ ᱢᱮᱱᱟᱜᱼᱟ᱾ ᱦᱮᱸ, ᱦᱮᱸ, ᱵᱤᱫᱷᱟᱱ ᱥᱚᱵᱷᱟ ᱠᱟᱱᱟ, ᱤᱞᱮᱠᱥᱚᱱ ᱠᱟᱱᱟ᱾ ᱟᱪᱪᱷᱟ, ᱚᱱᱟ ᱞᱟᱹᱜᱤᱫ ᱛᱮ? ᱚᱱᱟ ᱞᱟᱹᱜᱤᱫ ᱛᱮ, ᱚᱱᱟ ᱞᱟᱹᱜᱤᱫ ᱛᱮ ᱱᱩᱠᱩ ᱠᱚ ᱢᱮᱱᱟᱜ ᱠᱚᱣᱟ, ᱱᱩᱠᱩ ᱡᱚᱭᱨᱟᱢ ᱢᱟᱨᱟᱱᱰᱤ ᱟᱨ ᱥᱚᱧᱡᱚᱭ ᱢᱩᱨᱢᱩ ᱫᱟᱨᱦᱟᱲ ᱡᱟᱢᱱᱤᱭᱟ ᱨᱮᱱ, ᱟᱨ ᱵᱩᱫᱷᱟᱹᱭᱞᱤ ᱨᱮᱱ ᱥᱩᱨᱮᱱᱫᱚᱨ ᱴᱩᱰᱩ, ᱟᱨᱦᱚᱸ ᱚᱱᱠᱟ ᱜᱮ ᱢᱮᱱᱟᱜ ᱠᱚᱣᱟ ᱥᱟᱶᱛᱮᱱ ᱠᱚ᱾ ᱦᱮᱸ, ᱟᱸᱡᱚᱢ ᱠᱮᱫᱟ ᱯᱮ ᱵᱚᱭᱦᱟ, ᱡᱤᱛᱱᱟ ᱵᱷᱤ ᱧᱮᱧᱮᱞᱤᱭᱟᱹ ᱦᱮᱱᱟᱜᱼᱟ, ᱛᱤᱱᱟᱹᱜ ᱵᱷᱟᱭᱨᱟᱞᱚᱜ ᱠᱟᱱᱟ ᱱᱤᱭᱟᱹ ᱟᱹᱛᱩ ᱨᱮᱱᱟᱜ, ᱱᱩᱠᱩ ᱫᱚ ᱱᱩᱠᱩᱣᱟᱜ ᱠᱳᱭ ᱡᱟᱱᱠᱟᱨᱤ ᱜᱮ ᱵᱟᱹᱱᱩᱜᱼᱟ, ᱪᱮᱫ ᱠᱚ ᱚᱞ ᱦᱚᱪᱚᱭᱮᱫ ᱛᱟᱦᱮᱸᱫ ᱟᱨ ᱵᱟᱠᱚ ᱚᱞ ᱦᱚᱪᱚᱭᱮᱫ ᱛᱟᱦᱮᱸᱫ᱾ ᱱᱤᱭᱟᱹ ᱟᱯᱮ ᱤᱧ ᱚᱱᱟᱛᱮ ᱱᱚᱸᱰᱮᱧ ᱦᱮᱡ ᱮᱱᱟ ᱟᱨ ᱱᱩᱠᱩᱧ ᱠᱩᱞᱤ ᱠᱮᱫ ᱠᱚᱣᱟ, ᱱᱚᱸᱰᱮᱱ ᱠᱚ ᱢᱚᱬᱮ ᱦᱚᱲ, ᱱᱩᱠᱩᱣᱟᱜ ᱠᱳᱭ ᱡᱟᱱᱠᱟᱨᱤ ᱵᱟᱹᱱᱩᱜᱼᱟ᱾ ᱨᱟᱭ ᱮᱢᱚᱜ ᱯᱮ, ᱱᱩᱠᱩᱣᱟᱜ ᱜᱟᱹᱞᱛᱤ ᱠᱟᱱᱟ ᱥᱮ ᱟᱨ ᱚᱠᱚᱭ ᱠᱚᱠᱚ ᱱᱤᱭᱟᱹ ᱯᱨᱳᱜᱨᱟᱢ ᱠᱚ ᱦᱩᱭ ᱦᱚᱪᱚ ᱠᱚᱣᱟ ᱩᱱᱠᱩᱣᱟᱜ ᱜᱟᱹᱞᱛᱤ ᱠᱟᱱᱟ, ᱟᱨ ᱥᱮ ᱚᱠᱚᱭ ᱚᱞᱮᱫ ᱠᱟᱱ ᱩᱱᱤᱭᱟᱜ ᱜᱟᱹᱞᱛᱤ ᱠᱟᱱᱟ? ᱢᱟ ᱛᱚᱵᱮ ᱟᱵᱚ ᱧᱟᱯᱟᱢᱚᱜᱼᱟ ᱮᱴᱟᱜ ᱵᱷᱤᱰᱤᱭᱳ ᱨᱮ ᱥᱟᱱᱟᱢ ᱠᱚ, ᱟᱨᱦᱚᱸ ᱱᱤᱝᱠᱟᱱ ᱢᱚᱡᱽ ᱢᱚᱡᱽ ᱠᱟᱛᱷᱟ ᱥᱮ ᱢᱚᱡᱽ ᱢᱚᱡᱽ ᱟᱯᱮ ᱠᱚ ᱛᱟᱞᱟ ᱠᱟᱛᱷᱟᱧ ᱟᱹᱜᱩᱭᱟ᱾ ᱚᱱᱟᱛᱮ ᱥᱟᱵᱥᱠᱨᱟᱭᱤᱵ ᱟᱨ ᱞᱟᱭᱤᱠ ᱫᱚ ᱟᱞᱚᱯᱮ ᱦᱤᱲᱤᱧᱟ᱾ ᱢᱟ ᱥᱟᱱᱟᱢ ᱠᱚ ᱥᱟᱹᱜᱩᱱ ᱡᱚᱦᱟᱨ᱾